ᱜᱚᱢᱠᱮ, ᱟᱵᱮᱱᱟᱜ ᱩᱯᱨᱩᱢ ᱛᱷᱚᱲᱟ ᱞᱟᱹᱭ ᱵᱮᱱ ᱥᱮ᱾ ᱟᱹᱞᱤᱧᱟᱜ ᱧᱩᱛᱩᱢ ᱫᱚ ᱥᱤᱱᱱᱟᱛᱷ ᱦᱮᱢᱵᱨᱚᱢ, ᱟᱛᱳ ᱴᱚᱞᱟ ᱫᱚ ᱱᱚᱱᱥᱟ, ᱰᱤᱥᱴᱨᱤᱠᱴ ᱢᱟᱞᱫᱟ, ᱛᱷᱟᱱᱟ ᱦᱚᱵᱤᱯᱩᱨ, ᱯᱳᱥᱴ ᱚᱯᱷᱤᱥ ᱜᱳᱯᱟᱞᱯᱩᱨ᱾ ᱟᱫᱚ ᱱᱚᱣᱟ ᱜᱮ ᱟᱹᱞᱤᱧ ᱞᱤᱧ ᱢᱮᱱ ᱦᱚᱪᱚᱭᱮᱫᱟ ᱡᱮ ᱛᱤᱦᱤᱧ ᱫᱚ ᱵᱟᱦᱟ ᱯᱩᱡᱟᱹ ᱦᱩᱭᱱᱟ, ᱡᱮ ᱟᱹᱰᱤ ᱱᱟᱯᱟᱭ ᱛᱮ ᱦᱩᱭᱮᱱ ᱛᱟᱞᱮᱭᱟ᱾ ᱟᱞᱮ ᱥᱟᱱᱛᱟᱲᱟᱜ ᱟᱹᱨᱤᱪᱟᱹᱞᱤ ᱞᱟᱭᱼᱞᱟᱠᱪᱟᱨ ᱥᱚᱢᱟᱡᱽ ᱞᱮᱠᱟ ᱠᱟᱛᱷᱟ ᱛᱮ ᱟᱹᱰᱤ ᱱᱟᱯᱟᱭ ᱞᱮ ᱠᱟᱹᱢᱤᱭᱮᱫᱟ᱾ ᱱᱟᱭᱠᱮ ᱞᱮ ᱡᱟᱜᱽᱣᱟᱨ ᱠᱚᱣᱟ ᱥᱮ ᱟᱞᱮ ᱫᱚ ᱵᱟᱦᱟ ᱮᱱᱮᱡ, ᱨᱤᱸᱡᱟᱹ ᱢᱟᱛᱣᱟᱨ, ᱴᱷᱟᱴ ᱵᱤᱱᱥᱟᱹᱨ ᱡᱚᱛᱚ ᱜᱮ ᱢᱮᱱᱟᱜ ᱛᱟᱞᱮᱭᱟ᱾ ᱟᱫᱚ ᱛᱤᱦᱤᱧ ᱫᱚ ᱵᱟᱦᱟ ᱵᱚᱸᱜᱟ ᱠᱟᱱᱟ, ᱟᱫᱚ ᱛᱤᱦᱤᱧ ᱫᱚ ᱵᱟᱦᱟ ᱞᱮ ᱥᱮᱨᱮᱧ ᱠᱮᱜᱼᱟ᱾ ᱛᱤᱦᱤᱧ ᱵᱟᱦᱟ ᱞᱮ ᱥᱮᱨᱮᱧ ᱠᱮᱜᱼᱟ, ᱵᱟᱦᱟ ᱞᱮ ᱮᱱᱮᱡ ᱠᱮᱫᱟ, ᱥᱮ ᱱᱟᱭᱠᱮ ᱮᱨᱟ ᱟᱨ ᱱᱟᱭᱠᱮ ᱠᱚᱦᱚᱸ ᱡᱟᱦᱟᱸ ᱞᱮ ᱱᱚᱣᱟ ᱡᱟᱦᱮᱨ ᱟᱠᱷᱲᱟ ᱨᱮ, ᱡᱟᱦᱟᱸ ᱡᱟᱦᱮᱨ ᱜᱟᱲ ᱨᱮᱞᱮ ᱵᱚᱸᱜᱟ ᱵᱩᱨᱩᱜ ᱠᱟᱱᱟ᱾ ᱟᱫᱚ ᱟᱵᱚ ᱥᱟᱱᱛᱟᱲ ᱠᱚᱣᱟᱜ ᱱᱤᱭᱚᱢ ᱱᱤᱛᱤ ᱨᱤᱛᱤ ᱞᱮᱠᱟᱛᱮ ᱵᱚᱸᱜᱟ ᱵᱩᱨᱩ ᱫᱚ ᱟᱹᱰᱤ ᱱᱟᱯᱟᱭ ᱜᱮᱭᱟ, ᱡᱮ ᱟᱵᱚ ᱫᱚ ᱡᱟᱦᱮᱨ ᱛᱷᱟᱱ ᱨᱮᱱ ᱵᱚᱸᱜᱟ ᱵᱩᱨᱩ ᱦᱚᱲ ᱠᱟᱱᱟ ᱵᱚᱱ᱾ ᱥᱟᱨᱡᱚᱢ ᱵᱟᱦᱟ ᱛᱮ ᱵᱚᱸᱜᱟ ᱵᱩᱨᱩ ᱦᱚᱲ, ᱢᱟᱛᱠᱚᱢ ᱵᱟᱦᱟ᱾ ᱟᱪᱪᱷᱟ ᱜᱚᱢᱠᱮ, ᱛᱷᱚᱲᱟ ᱢᱤᱫᱴᱟᱝ ᱠᱟᱛᱷᱟ ᱱᱚᱰᱮ ᱟᱨᱚ ᱛᱷᱚᱲᱟ ᱞᱤᱧ ᱠᱟᱹᱴᱤᱡ ᱞᱤᱧ ᱠᱩᱞᱤ ᱧᱚᱜ ᱵᱮᱱᱟ, ᱡᱮ ᱠᱟᱛᱷᱟ ᱦᱩᱭᱩᱜ ᱠᱟᱱᱟ ᱡᱮ ᱟᱵᱚ ᱫᱚ ᱱᱚᱣᱟ ᱥᱟᱨᱡᱚᱢ ᱵᱟᱦᱟ ᱵᱚᱱ ᱧᱮᱞᱮᱫ ᱠᱟᱱ, ᱡᱮ ᱥᱟᱨᱡᱚᱢ ᱵᱟᱦᱟ ᱜᱮ ᱛᱮᱜᱮ ᱵᱚᱸᱜᱟ ᱵᱩᱨᱩ ᱫᱚ ᱜᱟᱱᱚᱜᱼᱟ ᱥᱮ ᱡᱟᱦᱟᱱᱟᱜ ᱮᱴᱟᱜ ᱢᱟᱨᱟᱲ ᱵᱟᱦᱟ ᱥᱮ ᱠᱟᱫᱟᱢ ᱵᱟᱦᱟ ᱠᱚᱛᱮ ᱦᱚᱸ ᱜᱟᱱᱚᱜ ᱜᱮᱭᱟ? ᱟᱵᱚᱣᱟᱜ ᱫᱚ ᱟᱹᱰᱤ ᱫᱤᱱ ᱠᱷᱚᱱ ᱥᱚᱢᱟᱡᱽ ᱨᱮᱱᱟᱜ ᱠᱟᱛᱷᱟ, ᱡᱟᱦᱟᱸ ᱥᱟᱨᱡᱚᱢ ᱵᱟᱦᱟ ᱟᱨ ᱢᱟᱛᱠᱚᱢ ᱵᱟᱦᱟ ᱛᱮᱜᱮ ᱵᱚᱸᱜᱟ ᱵᱩᱨᱩ ᱫᱚᱵᱚᱱ ᱞᱟᱹᱠᱛᱤᱭᱮᱫ ᱛᱟᱦᱮᱸᱫ ᱟᱵᱚ ᱫᱚ᱾ ᱟᱫᱚ ᱱᱚᱣᱟ ᱫᱚ ᱡᱩᱜᱽ ᱡᱩᱜᱽ ᱠᱷᱚᱱ, ᱯᱟᱹᱦᱤᱞ ᱠᱷᱚᱱ ᱩᱱᱠᱩ ᱯᱩᱨᱩᱫᱷᱩᱞ ᱦᱟᱲᱟᱢ ᱥᱮ ᱩᱱᱠᱩ ᱜᱚᱢᱠᱮ ᱯᱩᱨᱩᱫᱷᱩᱞ ᱱᱟᱦᱟᱜ ᱡᱩᱜᱽ ᱨᱮᱱ ᱱᱩᱠᱩ ᱦᱟᱲᱟᱢ ᱦᱚᱲ ᱠᱚᱦᱚᱸ ᱠᱚ ᱠᱟᱹᱢᱤ ᱟᱹᱜᱩ ᱞᱮᱫᱟ᱾ ᱟᱫᱚ ᱱᱮᱛᱟᱨ ᱫᱚ, ᱱᱮᱛᱟᱨ ᱠᱚ ᱤᱱᱴᱟᱨᱱᱮᱴ ᱡᱚᱣᱟᱱᱤ ᱨᱮ ᱱᱮᱛᱟᱨ ᱠᱚ ᱠᱚᱲᱟ ᱜᱤᱫᱽᱨᱟᱹ ᱫᱚ ᱱᱚᱣᱟ ᱠᱚᱫᱚ ᱵᱟᱦᱟ ᱵᱚᱸᱜᱟ ᱫᱚ ᱵᱟᱠᱚ ᱯᱟᱹᱛᱭᱟᱹᱜ ᱠᱟᱱᱟ᱾ ᱱᱮᱛᱟᱨ ᱫᱚ ᱵᱚᱞᱮ ᱛᱤᱱᱟᱹᱜ ᱡᱤᱱᱥ ᱯᱮᱱᱴ ᱴᱟᱭᱤᱴ ᱯᱷᱤᱴᱤᱝ ᱮᱢ ᱫᱚᱱ ᱵᱟᱲᱟ ᱞᱮᱠᱷᱟᱱ ᱟᱹᱰᱤ ᱠᱩᱥᱤ᱾ ᱟᱫᱚ ᱱᱚᱜᱼᱚ ᱱᱚᱝᱠᱟ ᱱᱚᱜᱼᱚᱭ ᱟᱵᱚ ᱵᱚᱱ ᱮᱱᱮᱡ ᱮᱱ ᱥᱮ ᱛᱮᱦᱮᱧ ᱵᱚᱱ ᱥᱮᱨᱮᱧ ᱠᱮᱫ, ᱱᱚᱣᱟ ᱠᱚᱫᱚ ᱩᱱᱠᱩ ᱫᱚ ᱵᱟᱠᱚ ᱠᱩᱥᱤᱭᱟᱜ ᱠᱟᱱᱟ᱾ ᱟᱫᱚ ᱠᱟᱨᱚᱱ ᱵᱟᱠᱚ ᱠᱩᱥᱤᱭᱟᱜ ᱠᱟᱱᱟ, ᱱᱩᱠᱩᱣᱟᱜ ᱨᱮ ᱵᱚᱦᱚᱜ ᱨᱮ ᱴᱮᱞᱮᱱᱴ ᱵᱟᱹᱱᱩᱜ ᱠᱚᱣᱟ᱾ ᱟᱵᱚ ᱫᱚ ᱥᱮᱫᱟᱭ ᱠᱷᱚᱱ ᱡᱟᱦᱟᱸ ᱵᱟᱦᱟ ᱥᱤᱨᱡᱚᱱ ᱞᱮᱱᱟ, ᱫᱚᱝ ᱞᱟᱜᱽᱲᱮ ᱥᱮ ᱨᱤᱸᱡᱟᱹ ᱢᱟᱛᱣᱟᱨ ᱴᱷᱟᱴ ᱵᱤᱱᱥᱟᱹᱨ ᱥᱟᱱᱟᱢ ᱟᱨ ᱵᱟᱦᱟ ᱠᱟᱨᱟᱢ ᱥᱤᱨᱡᱚᱱ ᱠᱷᱚᱱ ᱟᱵᱚᱨᱮᱱ ᱵᱚᱸᱜᱟ ᱵᱩᱨᱩ ᱯᱩᱨᱩᱫᱷᱩᱞ ᱠᱷᱚᱱ ᱱᱚᱣᱟ ᱫᱚᱠᱚ ᱮᱛᱚᱦᱚᱵ ᱠᱚ ᱟᱹᱜᱩ ᱞᱮᱫᱟ᱾ ᱟᱵᱚᱣᱟᱜ ᱫᱚ ᱵᱟᱦᱟ ᱯᱩᱡᱟᱹ ᱫᱚ ᱟᱹᱰᱤ ᱞᱟᱹᱴᱩ ᱯᱩᱡᱟᱹ ᱠᱟᱱᱟ᱾ ᱪᱮᱫᱟᱜ ᱥᱮ ᱵᱟᱦᱟ ᱯᱩᱡᱟᱹ ᱫᱚ ᱱᱟᱣᱟ ᱡᱚᱠᱷᱚᱱ ᱵᱟᱦᱟ ᱯᱩᱡᱟᱹᱭᱟᱢ, ᱟᱲᱟᱜ ᱥᱟᱠᱟᱢ ᱵᱟᱠᱚ ᱡᱚᱢᱟ, ᱥᱮ ᱛᱮᱦᱮᱧ ᱫᱚ ᱫᱟᱹᱞ ᱟᱹᱞᱩ ᱡᱚᱢ ᱠᱟᱛᱮ ᱠᱚ ᱛᱟᱦᱮᱱᱟ, ᱥᱮ ᱢᱮᱱᱠᱷᱟᱱ ᱫᱚ ᱟᱹᱰᱤ ᱥᱟᱯᱷᱟ ᱥᱟᱹᱯᱷᱤ ᱠᱚ ᱛᱟᱦᱮᱱᱟ᱾ ᱛᱤᱱᱟᱹᱜ ᱥᱟᱯᱷᱟ ᱥᱟᱹᱯᱷᱤ ᱟᱵᱚ ᱫᱚ ᱵᱟᱦᱟ ᱯᱩᱡᱟᱹ ᱵᱚᱸᱜᱟ ᱵᱟᱭ ᱯᱟᱨᱚᱢ ᱞᱮᱱᱠᱷᱟᱱ, ᱵᱟᱦᱟ ᱵᱚᱸᱜᱟ ᱵᱟᱭ ᱯᱟᱨᱚᱢ ᱞᱮᱱᱠᱷᱟᱱ ᱫᱚ ᱱᱟᱣᱟ ᱟᱲᱟᱜ ᱥᱟᱠᱟᱢ ᱫᱚ ᱵᱟᱵᱚᱱ ᱡᱚᱢᱟ᱾ ᱟᱪᱪᱷᱟ, ᱟᱪᱪᱷᱟ᱾ ᱟᱪᱪᱷᱟ ᱜᱚᱢᱠᱮ, ᱛᱚ ᱢᱤᱫᱴᱮᱡ ᱠᱟᱛᱷᱟ ᱟᱨᱦᱚᱸ ᱛᱷᱚᱲᱟ ᱞᱤᱧ ᱱᱚᱰᱮ ᱞᱤᱧ ᱛᱟᱹᱠᱤᱡ ᱧᱚᱜ ᱵᱮᱱᱟ ᱡᱮ ᱟᱵᱚᱣᱟᱜ ᱡᱮ ᱡᱟᱦᱟᱸ ᱡᱮ ᱱᱚᱜᱼᱚᱭ ᱵᱟᱦᱟ ᱯᱩᱡᱟᱹ ᱵᱚᱱ ᱢᱮᱱᱮᱫ ᱠᱟᱱᱟ, ᱟᱫᱚᱢ ᱦᱚᱲ ᱠᱚ ᱢᱮᱱ ᱛᱟᱵᱚᱱᱟ ᱦᱳᱞᱤ ᱯᱩᱡᱟᱹ᱾ ᱟᱫᱚ ᱦᱳᱞᱤ ᱯᱩᱡᱟᱹ ᱟᱨ ᱵᱟᱦᱟ ᱯᱩᱡᱟᱹ ᱢᱚᱫᱽᱫᱷᱮ ᱨᱮ ᱯᱟᱨᱛᱷᱚᱠᱠᱚ ᱪᱮᱫ, ᱟᱵᱮᱱ ᱛᱷᱚᱲᱟ ᱱᱚᱣᱟ ᱵᱮᱱ ᱞᱟᱹᱭ ᱧᱚᱜᱟ? ᱯᱟᱨᱛᱷᱚᱠ ᱫᱚ ᱱᱤᱭᱟᱹ ᱠᱟᱱ ᱜᱮᱭᱟ ᱡᱮ ᱵᱟᱝᱜᱟᱞᱤ ᱫᱚᱠᱚ ᱢᱮᱛᱟᱜᱼᱟ ᱦᱳᱞᱤ ᱟᱨ ᱦᱚᱲ ᱛᱮᱫᱚ ᱠᱚ ᱢᱮᱛᱟᱜᱼᱟ ᱵᱟᱦᱟ ᱯᱩᱡᱟᱹ᱾ ᱵᱟᱦᱟ ᱯᱩᱡᱟᱹ ᱫᱚ ᱱᱟᱣᱟ ᱫᱟᱨᱮ ᱥᱟᱠᱟᱢ ᱥᱟᱜᱮᱱ ᱱᱟ, ᱟᱨ ᱚᱱᱟ ᱵᱚᱱ ᱵᱟᱦᱟᱭᱟ ᱥᱮ ᱚᱱᱟ ᱵᱚᱱ ᱞᱟᱦᱟ, ᱟᱵᱚ ᱵᱟᱵᱚᱱ ᱵᱚᱸᱜᱟ ᱵᱩᱨᱩ ᱞᱟᱦᱟ ᱞᱮᱠᱷᱟᱱ ᱵᱟᱵᱚᱱ ᱵᱟᱦᱟᱭᱮᱫ᱾ ᱟᱫᱚ ᱛᱤᱦᱤᱧ ᱫᱚ ᱦᱟᱸᱜ ᱵᱚᱱ ᱵᱚᱸᱜᱟ ᱵᱩᱨᱩ ᱠᱮᱫᱟ, ᱟᱫᱚ ᱛᱤᱦᱤᱧ ᱱᱤᱭᱟᱹ ᱯᱚᱨ ᱠᱷᱟᱡ ᱫᱚ ᱦᱟᱸᱜ ᱟᱫᱚ ᱟᱵᱚᱨᱮᱱ ᱠᱩᱲᱤ ᱠᱚᱲᱟ ᱢᱟᱹᱭ ᱜᱤᱫᱽᱨᱟᱹ ᱠᱚᱦᱚᱸ ᱠᱚ ᱵᱟᱦᱟᱭᱟ᱾ ᱟᱫᱚ ᱱᱤᱭᱟᱹ ᱞᱟᱦᱟ ᱨᱮᱫᱚ ᱵᱟᱦᱟ ᱠᱚᱫᱚ ᱵᱟᱭ ᱜᱟᱱ ᱠᱚᱜᱼᱟ᱾ ᱟᱫᱚ ᱢᱮᱱᱠᱷᱟᱱ ᱫᱚ ᱟᱵᱚᱣᱟᱜ ᱫᱚ ᱨᱚᱝ ᱮᱱᱮᱡ ᱫᱚ ᱵᱟᱝ ᱠᱟᱱᱟ, ᱟᱵᱚᱣᱟᱜ ᱫᱚ ᱵᱟᱦᱟ ᱫᱟᱜ ᱡᱟᱹᱲᱤ ᱠᱟᱱᱟ᱾ ᱡᱮ ᱛᱤᱦᱤᱧ ᱟᱵᱚ ᱫᱚ ᱵᱟᱦᱟ ᱫᱟᱜ ᱫᱚ ᱢᱟᱱᱮ ᱢᱤᱫᱴᱟᱝ ᱪᱷᱩᱛ ᱦᱚᱸ ᱢᱟᱨᱟᱜᱼᱟ ᱥᱮ ᱨᱳᱜᱽ ᱟᱡᱟᱨᱤ ᱠᱟᱨᱚᱱ ᱦᱚᱸ ᱪᱟᱵᱟᱜᱼᱟ᱾ ᱚᱱᱟ ᱞᱟᱹᱜᱤᱫ ᱛᱮ ᱵᱟᱦᱟ ᱫᱟᱜ ᱥᱮ ᱵᱟᱦᱟ ᱡᱟᱹᱲᱤ, ᱟᱵᱚ ᱫᱚ ᱚᱱᱟ ᱞᱟᱹᱜᱤᱫ ᱛᱮ ᱢᱤᱫᱴᱟᱝ ᱞᱚᱝᱛᱟ ᱠᱚᱲᱟ ᱱᱟᱭᱠᱮ ᱨᱮᱱᱮ ᱛᱟᱦᱮᱱᱟ, ᱡᱟᱦᱟᱸ ᱫᱚ ᱵᱟᱦᱟ ᱟᱛᱟᱝ ᱮ ᱥᱮᱱ ᱠᱚᱜᱼᱟ, ᱥᱟᱹᱜᱩᱱ ᱴᱷᱤᱞᱤ ᱨᱮᱱᱟᱜ ᱫᱟᱜ ᱡᱟᱦᱟᱸᱭ ᱫᱩᱞ ᱠᱮᱭᱟ, ᱚᱱᱟ ᱛᱮᱜᱮ ᱟᱭᱟᱜ ᱥᱩᱠ ᱥᱟᱱᱛᱤ ᱛᱷᱚᱲᱟ ᱫᱚ ᱢᱮᱠᱟᱯᱚᱜᱼᱟ᱾ ᱱᱚᱜᱼᱚ ᱱᱚᱝᱠᱟᱛᱮ ᱟᱵᱚ ᱫᱚᱵᱚᱱ ᱥᱚᱢᱟᱡᱽ ᱞᱮᱠᱟᱛᱮ ᱟᱵᱚ ᱫᱚᱵᱚᱱ ᱠᱟᱹᱢᱤ ᱠᱟᱱᱟ᱾ ᱟᱹᱰᱤ ᱫᱤᱱ ᱠᱷᱚᱱ ᱠᱚ ᱠᱟᱹᱢᱤ ᱠᱮᱫᱟ ᱟᱨ ᱱᱮᱛᱟᱨ ᱦᱚᱸ ᱠᱟᱹᱢᱤ ᱛᱮᱜᱮ ᱢᱮᱱᱟᱜ ᱵᱚᱱᱟ᱾ ᱚᱠᱚᱭ ᱠᱚᱫᱚ ᱱᱤᱛ ᱦᱚᱸ ᱚᱱᱟ ᱨᱮᱱᱟᱜ ᱠᱟᱹᱢᱤ ᱨᱮᱱᱟᱜ ᱟᱸᱜᱚᱪ ᱵᱟᱹᱱᱩᱜ ᱛᱟᱠᱚᱣᱟ᱾ ᱱᱟᱭᱠᱮ ᱠᱚᱦᱚᱸ ᱚᱠᱟ ᱫᱚᱭ ᱧᱩ ᱵᱩᱞᱩᱜ ᱠᱟᱱᱟᱭ, ᱧᱩ ᱠᱟᱛᱮ ᱮ ᱯᱩᱡᱟᱹᱭᱮᱫᱟ, ᱵᱚᱞᱮ ᱧᱩ ᱠᱟᱛᱮ ᱯᱩᱡᱟᱹᱭᱮᱫ ᱠᱷᱟᱡ ᱫᱚᱭ ᱢᱮᱱᱫᱟ, "ᱤᱧ ᱫᱚᱧ ᱩᱯᱟᱹᱥ ᱠᱟᱜᱼᱟ, ᱟᱫᱚ ᱩᱯᱟᱹᱥ ᱦᱟᱺᱰᱤ ᱠᱟᱱ ᱛᱤᱧᱟ᱾" ᱟᱫᱚ ᱱᱚᱝᱠᱟ ᱛᱮᱫᱚ ᱵᱟᱭ ᱜᱟᱱᱚᱜᱼᱟ᱾ ᱥᱟᱫᱟ ᱥᱤᱫᱟᱹ ᱟᱢ ᱡᱩᱫᱤ ᱱᱟᱭᱠᱮ ᱠᱟᱱᱟᱢ, ᱴᱷᱤᱠ ᱴᱷᱟᱠ ᱮᱢ ᱢᱮᱱᱟ, ᱥᱟᱫᱟ ᱥᱤᱫᱟᱹ ᱠᱟᱹᱢᱤ ᱢᱮ᱾ ᱛᱤᱦᱤᱧ ᱟᱢᱟᱜ ᱯᱟᱹᱴᱭᱟᱹ ᱡᱩᱫᱟᱹᱜᱼᱟ, ᱫᱟᱜ ᱠᱟᱸᱰᱟ ᱡᱩᱫᱟᱹᱜᱼᱟ, ᱤᱥᱤᱱ ᱵᱟᱥᱟᱝ ᱡᱚᱢ ᱧᱩ ᱡᱩᱫᱟᱹᱜ ᱛᱟᱢᱟ, ᱛᱚᱵᱮ ᱟᱢᱜᱮ ᱴᱷᱤᱠ ᱱᱟᱭᱠᱮ ᱫᱚᱢ ᱠᱟᱹᱢᱤ ᱫᱟᱲᱮ ᱠᱮᱭᱟ ᱢᱮᱱᱛᱮ᱾ ᱟᱪᱪᱷᱟ᱾ ᱜᱚᱢᱠᱮ, ᱟᱹᱰᱤ ᱟᱹᱰᱤ ᱥᱟᱨᱦᱟᱣ ᱡᱮ ᱱᱚᱣᱟ ᱡᱩᱢᱤᱫ ᱜᱮ ᱫᱟᱲᱮ ᱤᱭᱩᱴᱩᱵᱽ ᱪᱮᱱᱮᱞ ᱨᱮ ᱦᱮᱡ ᱮᱱ ᱟᱨ ᱟᱹᱰᱤ ᱫᱟᱢᱟᱱ ᱠᱟᱛᱷᱟᱢ ᱞᱟᱹᱭ ᱠᱮᱫ᱾ ᱛᱚ ᱟᱹᱰᱤ ᱟᱹᱰᱤ ᱥᱟᱨᱦᱟᱣ ᱜᱚᱢᱠᱮ, ᱢᱟ᱾